ᱰᱩᱝᱨᱤ, ᱯᱷᱟᱹᱯᱤ ᱰᱩᱝᱨᱤ ᱠᱤᱭᱟᱹ ᱡᱤ᱾ ᱜᱩᱨᱩ ᱧᱮᱯᱮᱞ, ᱢᱟᱱᱮ ᱪᱷᱟᱹᱛᱤᱠ ᱛᱮᱫᱚ ᱜᱩᱨᱩ ᱰᱟᱸᱰᱵᱩᱥ ᱰᱟᱦᱟᱨᱰᱤ᱾ ᱟᱨ ᱵᱷᱤᱛᱤᱨ ᱥᱮᱫ ᱵᱚᱱ ᱵᱚᱞᱚᱱᱟ, ᱧᱮᱞ ᱧᱚᱜ ᱠᱚᱣᱟ ᱵᱚᱱ ᱪᱮᱫ ᱞᱮᱠᱟ ᱵᱷᱤᱲ ᱠᱚ᱾ आपसे निवेदन है कि ᱱᱩᱠᱩ ᱠᱚᱫᱚ ᱛᱟᱵᱚ ᱠᱚ ᱨᱩᱣᱟᱹᱲ ᱦᱤᱡᱩᱜ ᱠᱟᱱᱟ᱾ ᱛᱤᱱᱟᱹᱜ ᱰᱷᱮᱨ ᱢᱮᱱᱟᱜ ᱵᱚᱡᱚ? ᱫᱟᱠᱟ ᱠᱚᱵᱚᱱ ᱟᱛᱟᱝ ᱠᱮᱜᱼᱟ ᱟᱨ ᱚᱸᱰᱮ ᱦᱚᱸ ᱟᱹᱰᱤ ᱵᱷᱤᱲ ᱜᱮ ᱛᱟᱦᱮᱸᱫ᱾ ᱟᱫᱚ ᱟᱛᱟᱝ ᱵᱟᱲᱟ ᱠᱟᱛᱮ ᱱᱤᱛᱚᱜ ᱵᱚᱱ ᱡᱚᱢ ᱞᱮᱜᱮ ᱟᱨ ᱤᱱᱟᱹ ᱯᱚᱨᱮ ᱱᱟᱦᱟᱜ ᱟᱨᱦᱚᱸ ᱵᱚᱱ ᱫᱟᱬᱟᱱ ᱠᱟᱱᱟ᱾ ᱦᱤᱨᱤ ᱱᱟᱹᱯᱤᱛ ᱤᱠᱟᱹᱞ ᱵᱚᱱ ᱱᱮᱦᱚᱨ ᱢᱤᱫᱚᱜᱼᱟ᱾ ᱡᱟᱦᱟᱸ ᱫᱚ ᱪᱚᱛᱩᱨᱛᱷᱟ ᱛᱟᱦᱮᱱᱟ᱾ ᱜᱩᱨᱩ ᱜᱚᱢᱠᱮᱭᱟᱜ ᱞᱩᱜᱽᱲᱤ ᱠᱟᱛᱮ ᱢᱟᱜᱽ ᱵᱚᱸᱜᱟ ᱠᱷᱚᱱ ᱵᱟᱦᱟ, ᱵᱟᱦᱟ ᱵᱚᱸᱜᱟ ᱫᱷᱟᱹᱵᱤᱡ ᱤᱠᱟᱹᱞ ᱱᱮᱦᱚᱨ ᱫᱚ ᱱᱤᱛᱚᱜ ᱫᱚ ᱟᱞᱚᱢ ᱡᱚᱢᱟ, ᱚᱱᱟ ᱫᱚ ᱛᱟᱭᱱᱚᱢ ᱛᱮ ᱱᱟᱦᱟᱜ ᱞᱟᱝ ᱡᱚᱢᱟ ᱦᱟᱱᱛᱮ ᱨᱮ᱾ ᱢᱩᱪᱟᱹᱫᱚᱜ ᱠᱟᱱᱟ, ᱢᱩᱪᱟᱹᱫ ᱦᱩᱭ ᱟᱠᱟᱱᱟ᱾ ᱪᱚᱞᱚ ᱛᱚᱵᱮ ᱦᱟᱸᱰᱮ ᱠᱷᱟᱹᱲ ᱤᱭᱟᱹ ᱢᱮ, ᱚᱠᱟᱨᱮ ᱠᱷᱟᱹᱲ ᱠᱚ ᱢᱮᱱᱟᱜᱼᱟ? ᱦᱟᱸᱰᱮ ᱤᱭᱟᱹ ᱴᱷᱮᱡ᱾ ᱡᱚᱢ ᱵᱟᱲᱟ ᱠᱟᱛᱮᱢ ᱪᱟᱞᱟᱜᱼᱟ ᱟᱨᱟᱢ ᱥᱮ, ᱩᱱᱟᱹᱜ ᱤᱭᱟᱹ ᱠᱚᱫᱚ ᱵᱚᱱ ᱪᱟᱞᱟᱜᱼᱟ᱾ ᱮᱱᱟᱝ ᱠᱷᱚᱱ ᱦᱟᱸᱜ ᱵᱚᱱ ᱡᱚᱢ ᱟᱠᱟᱜᱼᱟ᱾ ᱛᱚ, ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱰᱟᱦᱟᱨᱰᱤ ᱰᱟᱸᱰᱵᱩᱥ ᱥᱮᱫ ᱵᱚᱱ ᱪᱟᱞᱟᱣ ᱞᱮᱱᱟ, ᱟᱨ ᱚᱱᱛᱮ ᱠᱷᱚᱱ ᱫᱚ ᱱᱟᱦᱟᱜ ᱵᱚᱱ ᱨᱩᱣᱟᱹᱲ ᱠᱟᱱᱟ᱾ ᱚᱱᱠᱟ ᱫᱚ ᱵᱟᱫᱷᱟᱢ ᱥᱮᱫ ᱵᱚᱱ ᱪᱟᱞᱟᱣ ᱞᱮᱱᱟ, ᱟᱨ ᱚᱱᱛᱮ ᱠᱷᱚᱱ ᱨᱩᱣᱟᱹᱲ ᱛᱚᱨᱟ ᱡᱚᱦᱚᱜ ᱜᱮᱵᱚᱱ ᱧᱮᱞ ᱛᱚᱨᱟ ᱧᱚᱜ ᱠᱮᱫ ᱠᱚᱢ ᱥᱚᱢ ᱫᱷᱟᱨᱟ᱾ ᱟᱨ ᱯᱮᱥᱮᱧᱡᱟᱨ ᱠᱚ ᱱᱟᱦᱟᱜ ᱢᱮᱱᱟᱜ ᱠᱚ ᱤᱫᱤ ᱛᱮ ᱡᱟᱹᱥᱛᱤ ᱜᱷᱟᱹᱲᱤᱡ ᱫᱚ ᱵᱟᱵᱚᱱ ᱛᱟᱦᱮᱱ ᱠᱟᱱᱟ, ᱥᱚᱸᱜᱮ ᱫᱷᱟᱨᱟ ᱜᱮ ᱱᱟᱦᱟᱜ ᱚᱲᱟᱜ ᱥᱮᱫ ᱵᱚᱱ ᱨᱩᱣᱟᱹᱲ ᱠᱟᱱᱟ᱾ ᱟᱨ ᱵᱟᱠᱷᱟᱱ ᱫᱚ ᱦᱩᱱᱟᱹᱝ ᱛᱮᱦᱮᱧ ᱢᱟ ᱰᱟᱦᱟᱨ ᱠᱚᱠᱚ ᱮᱱᱮᱡᱼᱟ, ᱮᱱᱠᱷᱟᱱ ᱰᱟᱦᱟᱨ ᱮᱱᱮᱡ ᱠᱚ ᱦᱩᱱᱟᱹᱝ ᱵᱚᱱ ᱧᱮᱞ ᱛᱚᱨᱟ ᱠᱮᱜᱼᱟ᱾ ᱟᱫᱚ ᱡᱩᱫᱤ ᱱᱟᱦᱟᱜ ᱚᱠᱛᱚ ᱠᱚ ᱧᱟᱢᱚᱜ ᱠᱷᱟᱱ ᱫᱚ, ᱦᱮᱡ ᱨᱮᱱᱟᱜ ᱥᱚᱢᱚᱭ ᱠᱚ ᱧᱟᱢᱚᱜ ᱠᱷᱟᱱ ᱫᱚ, ᱟᱨ ᱤᱱᱟᱹᱜ ᱛᱮ ᱵᱟᱭ ᱟᱹᱭᱩᱵ ᱜᱚᱫᱚᱜ ᱠᱷᱟᱱ ᱱᱟᱦᱟᱜ ᱵᱚᱱ ᱦᱤᱡᱩᱜᱼᱟ ᱱᱟᱦᱟᱜ ᱧᱮᱧᱮᱞ ᱞᱮᱠᱟ᱾ ᱟᱨ ᱱᱤᱛᱚᱜ ᱟᱵᱚ ᱵᱚᱱ ᱥᱮᱴᱮᱨ ᱟᱠᱟᱱᱟ, ᱪᱮᱫ ᱟᱹᱛᱩ ᱠᱚ ᱢᱮᱱᱟ ᱚᱱᱟ ᱫᱚ? ᱪᱮᱫ ᱫᱩᱢᱦᱟᱹ? ᱫᱩᱢᱦᱟᱹ ᱴᱟᱺᱰᱤ ᱵᱚᱱ ᱥᱮᱴᱮᱨ ᱟᱠᱟᱱᱟ᱾ ᱟᱨ ᱱᱤᱛᱚᱜ ᱫᱚ ᱨᱮᱥᱴᱩᱨᱮᱱᱴ ᱱᱟᱣᱟ ᱦᱮᱱᱟᱜ᱾ ᱟᱨ ᱱᱚᱛᱮ ᱨᱮ ᱱᱟᱦᱟᱜ ᱵᱚᱱ ᱱᱟᱥᱛᱟ ᱛᱟᱨᱟ ᱧᱚᱜᱚᱜᱼᱟ, ᱤᱱᱟᱹ ᱯᱚᱨᱮ ᱟᱫᱚ ᱚᱲᱟᱜ ᱥᱮᱫ ᱫᱚ ᱱᱟᱦᱟᱜ ᱵᱚᱱ ᱪᱟᱞᱟᱜᱼᱟ᱾ ᱱᱟᱣᱟ ᱨᱮᱥᱴᱩᱨᱮᱱᱴ ᱠᱷᱩᱞᱟᱹᱣ ᱟᱠᱟᱱᱟ ᱱᱚᱰᱮ᱾ ᱟᱹᱰᱤ ᱞᱚᱜᱚᱱ ᱫᱚ ᱪᱮᱫ ᱮᱱᱟᱝ ᱫᱚ ᱟᱨ ᱱᱚᱛᱮ ᱱᱟᱦᱟᱜ ᱱᱟᱣᱟ ᱨᱮᱥᱴᱩᱨᱮᱱᱴ ᱠᱷᱩᱞᱟᱹᱣ ᱟᱠᱟᱱ ᱫᱚ, ᱚᱸᱰᱮ ᱵᱚᱱ ᱱᱟᱥᱛᱟ ᱛᱟᱨᱟᱜᱼᱟ᱾ ᱟᱨ ᱧᱮᱞ ᱢᱟ ᱦᱩᱱᱟᱹᱝ ᱵᱚᱱ ᱧᱮᱞ ᱠᱮᱫ ᱜᱮᱭᱟ, ᱱᱟᱥᱮᱱᱟᱜ ᱥᱚᱢᱚᱭ ᱠᱚ ᱛᱟᱵᱚᱱ ᱵᱟᱭ ᱦᱩᱭᱩᱜ ᱠᱟᱱ ᱤᱫᱤ ᱛᱮ ᱱᱟᱦᱟᱜ ᱵᱟᱵᱚᱱ ᱧᱮᱞᱮᱜᱼᱟ, ᱯᱮᱥᱮᱧᱡᱟᱨ ᱠᱚ ᱢᱮᱱᱟᱜ ᱠᱚ ᱤᱫᱤ ᱛᱮ᱾ ᱟᱨ ᱵᱟᱠᱷᱟᱱ ᱫᱚ ᱢᱤᱫ ᱰᱚᱸᱰᱮᱠ ᱫᱚᱵᱚᱱ ᱫᱟᱬᱟ ᱵᱟᱲᱟ ᱜᱚᱫ ᱠᱮᱭᱟ᱾ ᱟᱨ ᱚᱠᱛᱚ ᱠᱚ ᱵᱟᱭ ᱦᱩᱭᱩᱜ ᱠᱟᱱ ᱫᱚ ᱚᱱᱟᱛᱮ ᱦᱚᱸ, ᱮᱱᱠᱷᱟᱱ ᱫᱚ ᱵᱟᱵᱚᱱ ᱧᱮᱞ ᱛᱟᱨᱟᱭᱮᱜᱼᱟ᱾ ᱟᱨ ᱱᱚᱛᱮ ᱨᱮᱜᱮ ᱦᱳᱴᱮᱞ ᱠᱚ ᱱᱟᱦᱟᱜ ᱢᱮᱱᱟᱜᱼᱟ᱾ ᱛᱟᱨᱟ ᱧᱚᱜᱟᱵᱚᱱ ᱱᱚᱛᱮ ᱨᱮ᱾ ᱦᱳᱴᱮᱞ ᱫᱮᱠᱷᱟ ᱧᱚᱜ ᱠᱚ ᱢᱮ᱾ ᱨᱮᱥᱴᱩᱨᱮᱱᱴ, ᱦᱳᱴᱮᱞ᱾ ᱦᱳᱭ, ᱫᱩᱢᱟᱹᱰᱤ ᱴᱷᱮᱱ ᱱᱚᱰᱮ᱾ ᱩᱱᱤ ᱤᱧᱤᱡ ᱡᱚᱴᱟᱣ ᱠᱚᱲᱟ ᱵᱟᱝᱟ ᱪᱮ ᱩᱱᱤ? ᱩᱱᱤᱭᱟᱜ ᱦᱳᱴᱮᱞ ᱨᱮ᱾ ᱱᱚᱣᱟ ᱦᱳᱴᱮᱞ᱾ ᱩᱱᱤᱭᱟᱜ ᱦᱳᱴᱮᱞ ᱨᱮ ᱛᱮᱦᱮᱧ ᱫᱚ ᱵᱚᱞᱮ᱾ ᱠᱷᱮᱵᱟᱱᱟ ᱵᱷᱤᱛᱨᱤ ᱠᱷᱮᱵᱟᱱᱟ᱾ ᱧᱮᱞᱮᱫᱼᱟ ᱵᱚᱱ᱾ ᱦᱳᱭ᱾ ᱡᱚᱢ ᱧᱩ ᱦᱩᱭᱩᱜᱼᱟ, ᱡᱚᱢ ᱵᱟᱠᱷᱟᱱ ᱛᱷᱚᱲᱤ ᱧᱟᱢᱚᱜᱼᱟ᱾ ᱟᱨ ᱫᱟᱠᱟ ᱠᱚ ᱟᱹᱰᱤ ᱡᱳᱨ ᱨᱮᱸᱜᱮᱡ ᱠᱟᱱᱟ ᱪᱮ, ᱟᱨ ᱡᱚᱢ ᱜᱮ ᱵᱟᱭ ᱦᱩᱭ ᱠᱟᱱᱟ ᱮᱦᱚᱵ ᱠᱷᱚᱱ᱾ ᱚᱱᱟ ᱤᱫᱤ ᱛᱮ ᱟᱫᱚᱞᱤᱧ ᱵᱷᱟᱹᱵᱤᱭᱮᱫᱼᱟ, ᱡᱚᱢ ᱧᱚᱜ ᱞᱮᱜᱮ ᱵᱚᱱ᱾ ᱡᱚᱢ ᱵᱟᱲᱟ ᱠᱟᱛᱮ ᱠᱷᱟᱱ ᱫᱚ ᱵᱟᱹᱠᱤ ᱠᱟᱹᱢᱤ ᱠᱚ ᱡᱚᱛᱚᱣᱟᱜ ᱜᱟᱱᱚᱜᱼᱟ᱾ କ'ଣ ଖାଇବୁ? ବିରିୟାନୀ ଖାଇବୁ? ଆଚ୍ଛା, ବିରିୟାନୀ ᱡᱚᱢᱟ ᱩᱱᱤ ᱫᱚ᱾ ᱟᱵᱚ ᱛᱟᱲᱠᱟ ᱵᱚᱱ ᱡᱚᱢᱟ᱾ ᱟᱵᱚ ᱞᱟᱹᱜᱤᱫ ᱫᱚ ᱱᱟᱦᱟᱜ ᱚᱱᱠᱟ ᱪᱟᱨᱴᱤ ᱫᱚ ᱱᱟᱦᱟᱜ ᱦᱩᱭᱩᱜ ᱠᱟᱱᱟ ᱪᱤᱠᱮᱱ ᱵᱤᱨᱭᱟᱱᱤ, ᱟᱨ ᱵᱟᱨᱭᱟ ᱫᱚ ᱱᱟᱦᱟᱜ ᱦᱩᱭᱩᱜ ᱠᱟᱱᱟ ᱨᱩᱴᱤ᱾ ᱯᱩᱨᱟᱹ ᱥᱟᱯᱷᱟ ᱥᱩᱛᱨᱟᱹ ᱵᱩᱡᱷᱟᱹᱜ ᱠᱟᱱᱟ, ᱱᱤᱴ ᱮᱱᱰ ᱠᱞᱤᱱ, ᱪᱮᱦᱨᱟ ᱵᱩᱡᱷᱟᱹᱜ ᱠᱟᱱᱟ ᱦᱳᱴᱮᱞ᱾ ᱩᱠᱤᱞ ᱵᱟᱹᱵᱩ ᱛᱟᱵᱚ ᱪᱮᱫ ᱮ ᱡᱚᱢᱮᱜᱼᱟ? क्या खाएगा? बिरयानी, बिरयानी। बिरयानी खाएगा? ᱱᱩᱭ ᱫᱚ ᱛᱟᱵᱚᱱ ᱵᱤᱨᱭᱟᱱᱤ ᱡᱚᱢᱟᱭ᱾ ᱚ, ᱟᱵᱚᱜᱮ ᱵᱤᱨᱭᱟᱱᱤ ᱵᱚᱱ ᱡᱚᱢᱮᱜᱼᱟ, ᱯᱩᱱᱭᱟᱹ ᱯᱞᱮᱴ᱾ ᱟᱨ ᱯᱩᱨᱟᱹ ᱨᱟᱥᱛᱟ ᱯᱷᱮᱰ ᱨᱮᱜᱮ ᱤᱱᱠᱟᱹᱛᱮ ᱯᱟᱨᱚᱢ ᱟᱠᱟᱱᱟ ᱢᱮᱱ ᱨᱳᱰ᱾ ᱚᱰᱚᱠᱚᱜ ᱡᱚᱠᱷᱚᱱ ᱫᱮᱠᱷᱟᱣ ᱟᱵᱚᱱ ᱠᱟᱱᱟ᱾ ᱫᱩᱲᱩᱵ ᱩᱛᱟᱹᱨ ᱠᱟᱱᱟ ᱠᱚ ᱛᱟᱵᱚᱱ᱾ ᱟᱭᱴᱮᱢ ᱫᱚ ᱛᱟᱵᱚᱱ ᱦᱮᱡ ᱩᱛᱟᱹᱨ ᱟᱠᱟᱱᱟ᱾ ᱴᱩᱠᱩᱡ ᱨᱮᱠᱚ ᱟᱹᱜᱩᱣᱟᱫ ᱵᱚᱱᱟ, ᱦᱩᱰᱤᱧ ᱦᱩᱰᱤᱧ ᱴᱩᱠᱩᱡ ᱨᱮ᱾ ᱟᱨ ᱩᱛᱩ ᱫᱚ ᱱᱮᱛᱟᱨ ᱱᱚᱣᱟ ᱫᱚ ᱱᱟᱜ ᱦᱩᱭᱩᱜ ᱠᱟᱱᱟ ᱵᱤᱨᱭᱟᱱᱤ᱾ ᱵᱤᱨᱭᱟᱱᱤ ᱠᱟᱱᱟ ᱛᱟᱵᱚᱱ᱾ ᱚᱱᱛᱮ ᱨᱮᱫᱚ ᱠᱚ ᱮᱦᱚᱵ ᱤᱫᱤ ᱜᱚᱫ ᱟᱠᱟᱫᱼᱟ᱾ ᱩᱱᱠᱩ ᱛᱚᱨᱟ᱾ ᱵᱤᱞᱤ ᱢᱮᱱᱟᱜᱼᱟ, ᱟᱨᱦᱚᱸ ᱪᱤᱠᱮᱱ᱾ ᱡᱚᱢ ᱠᱚᱫᱚ ᱵᱚᱱ ᱡᱚᱢ ᱦᱩᱭ ᱠᱮᱜᱼᱟ, ᱟᱨ ᱴᱳᱴᱟᱞ ᱵᱤᱞ ᱛᱟᱵᱚᱱ ᱦᱩᱭᱱᱟ, ᱛᱤᱱᱟᱹᱜ ᱦᱩᱭᱱᱟ? ᱴᱳᱴᱟᱞ ᱵᱤᱞ ᱱᱟᱜ ᱦᱩᱭᱱᱟ 1150᱾ ᱟᱨ ᱚᱱᱠᱟ ᱢᱟ ᱟᱵᱚ ᱢᱟ ᱡᱚᱢ ᱠᱮᱜᱼᱟ ᱪᱤᱠᱮᱱ ᱵᱤᱨᱭᱟᱱᱤ, ᱟᱨ ᱱᱩᱠᱤᱱ ᱠᱟᱠᱟ ᱛᱟᱹᱠᱤᱱ ᱟᱨ ᱵᱟᱵᱟ ᱛᱟᱹᱠᱤᱱ, ᱩᱱᱠᱤᱱ ᱫᱚᱠᱤᱱ ᱡᱚᱢ ᱠᱮᱜᱼᱟ, ᱩᱱᱠᱤᱱ ᱫᱚ ᱛᱟᱲᱠᱟ ᱨᱩᱴᱤ᱾ ᱛᱚ ᱚᱱᱠᱟᱛᱮ ᱱᱟᱜ ᱵᱤᱞ ᱮᱱᱟ ᱛᱟᱵᱚᱱ 1150 ᱴᱟᱠᱟ᱾ ᱟᱨ ᱦᱳᱴᱮᱞ ᱨᱮᱱᱟᱜ ᱧᱩᱛᱩᱢ ᱫᱚᱧ ᱞᱟᱹᱭ ᱟᱵᱚᱱ ᱠᱟᱱᱟ, ᱦᱳᱴᱮᱞ ᱴᱤᱴᱞᱤ ᱜᱟᱨᱰᱮᱱ, ᱫᱩᱢᱟᱰᱤ ᱥᱠᱩᱞ ᱥᱩᱨ ᱨᱮ ᱢᱮᱱᱟᱜᱼᱟ᱾ ᱟᱨ ᱦᱳᱴᱮᱞ ᱴᱤᱴᱞᱤ ᱜᱟᱨᱰᱮᱱ᱾ 100 ᱢᱤᱴᱟᱨ ᱤᱭᱟᱹ ᱨᱮ᱾ ᱟᱨ ᱡᱚᱢ ᱠᱚᱫᱚ ᱯᱩᱨᱟᱹ ᱡᱷᱟᱠᱟᱥ ᱠᱚ ᱵᱮᱱᱟᱣᱮᱫᱼᱟ, ᱪᱮᱦᱨᱟ ᱠᱚ ᱵᱮᱱᱟᱣᱮᱫᱼᱟ ᱡᱚᱢ ᱠᱚᱦᱚᱸ᱾ ᱛᱟᱨᱯᱚᱨᱮ ᱡᱟᱦᱟᱸ ᱛᱤᱱᱟᱹᱜ ᱜᱮ ᱟᱭᱴᱮᱢ ᱠᱚ ᱛᱟᱦᱮᱸ ᱞᱮᱱᱟ, ᱟᱹᱰᱤ ᱵᱮᱥ ᱵᱮᱥ ᱟᱭᱴᱮᱢ ᱜᱮ ᱛᱟᱦᱮᱸ ᱞᱮᱱᱟ᱾ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮ ᱟᱵᱚ ᱚᱲᱟᱜ ᱥᱮᱫ ᱜᱮᱵᱚᱱ ᱨᱮᱞᱟᱣ ᱤᱫᱤᱜ ᱠᱟᱱᱟ᱾ ᱪᱮᱠᱟᱛᱮ ᱚᱠᱛᱚ ᱦᱚᱸ ᱱᱟᱦᱟᱜ ᱛᱟᱵᱚᱱ ᱟᱹᱰᱤᱜᱟᱱ ᱴᱟᱭᱤᱢ ᱦᱩᱭᱩᱜ ᱠᱟᱱᱟ, ᱚᱱᱟ ᱤᱫᱤ ᱛᱮ ᱟᱵᱚ ᱦᱚᱸᱵᱚᱱ ᱪᱟᱞᱟᱣ ᱤᱫᱤ ᱞᱟᱹᱜᱤᱫ᱾ ᱟᱨ ᱡᱟᱦᱟᱸᱭ ᱠᱚ ᱡᱩᱫᱤ ᱡᱚᱢ ᱥᱟᱱᱟ ᱵᱚᱱᱟ, ᱱᱚᱛᱮ ᱵᱚᱱ ᱦᱤᱡᱩᱜ ᱡᱚᱦᱚᱜ ᱠᱚ, ᱮᱱᱠᱷᱟᱱ ᱫᱚ ᱵᱚᱞᱚ ᱛᱚᱨᱟᱜ ᱢᱟ ᱱᱟᱦᱟᱜ ᱟᱨ ᱡᱚᱢ ᱛᱚᱨᱟᱭ ᱢᱟ᱾ ᱦᱳᱴᱮᱞ ᱴᱤᱴᱞᱤ ᱜᱟᱨᱰᱮᱱ᱾ ᱱᱚᱛᱮ ᱫᱚ ᱦᱩᱭᱩᱜ ᱠᱟᱱᱟ ᱵᱚᱦᱚᱲᱫᱟ ᱥᱮᱫ, ᱱᱚᱛᱮ ᱫᱚ ᱦᱩᱭᱩᱜ ᱠᱟᱱᱟ ᱨᱟᱭᱨᱚᱝᱯᱩᱨ᱾ ᱟᱨ ᱥᱠᱩᱞ ᱫᱚ, ᱫᱷᱩᱢᱟᱹ ᱥᱠᱩᱞ ᱫᱚ ᱱᱚᱜᱼᱚ ᱱᱚᱰᱮ ᱢᱮᱱᱟᱜᱼᱟ, ᱢᱟᱱᱮ ᱥᱩᱨ ᱜᱮᱭᱟ ᱮᱸᱰᱮ ᱠᱷᱚᱱ ᱱᱚᱜᱼᱚ ᱱᱚᱰᱮ ᱥᱩᱨ ᱨᱮᱜᱮ ᱢᱮᱱᱟᱜᱼᱟ᱾ ᱟᱨ ᱦᱳᱴᱮᱞ ᱠᱚ ᱯᱩᱨᱟᱹ ᱯᱷᱨᱮᱥ ᱜᱮᱭᱟ, ᱚᱸᱡᱽᱨᱟ ᱠᱚ ᱵᱟᱹᱱᱩᱜ ᱟᱹᱱᱤᱡ, ᱪᱮᱨᱦᱟ ᱨᱮᱥᱴᱩᱨᱮᱱᱴ ᱠᱟᱱᱟ᱾ ᱟᱨ ᱛᱚᱵᱮ ᱥᱮᱛᱟᱜ ᱨᱮ ᱛᱟᱵᱚᱱ ᱨᱮᱰᱤᱜ ᱠᱟᱱᱟ, ᱯᱤᱴᱷᱟᱹ ᱠᱟᱱᱟ, ᱫᱩᱞ ᱯᱤᱴᱷᱟᱹ᱾ ᱛᱚ ᱵᱮᱱᱟᱣ ᱪᱟᱹᱞᱩ ᱟᱠᱟᱱᱟ᱾ ᱵᱤᱴᱤ ᱱᱟᱦᱟᱜ ᱮ ᱪᱟᱞᱟᱜᱼᱟ ᱥᱠᱩᱞ᱾ ᱚᱱᱟ ᱱᱚᱣᱟ ᱤᱫᱤ ᱛᱚᱨᱟᱭᱟ ᱥᱠᱩᱞ? ᱯᱚᱨᱚᱴᱟ ᱫᱤᱱ ᱜᱮ ᱵᱟᱝ ᱟᱜ ᱠᱟᱱᱟ, ᱨᱩᱴᱤ ᱫᱚ ᱫᱤᱱ ᱫᱚ ᱵᱟᱭ ᱡᱚᱢ ᱥᱟᱱᱟᱭ ᱠᱟᱱᱟ᱾ ᱨᱩᱴᱤ ᱫᱤᱱ ᱵᱟᱭ ᱡᱚᱢ ᱥᱟᱱᱟᱭ ᱠᱟᱱᱟ, ᱚᱱᱟ ᱤᱫᱤ ᱛᱮ ᱱᱟᱜ ᱠᱷᱩᱵ ᱱᱚᱣᱟ ᱵᱚᱱ ᱵᱮᱱᱟᱣᱟᱫ ᱜᱮᱭᱟ, ᱥᱟᱶᱛᱮ ᱟᱵᱚ ᱞᱟᱹᱜᱤᱫ ᱠᱚ ᱪᱮ᱾ ᱦᱳᱭ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱢᱤᱫᱴᱟᱝ ᱱᱟᱣᱟ ᱵᱞᱚᱜ ᱨᱮᱵᱚᱱ ᱧᱟᱯᱟᱢᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾